ᱠᱚ ᱛᱟᱞᱮ ᱫᱚᱠᱚ ᱛᱟᱭᱚᱢ ᱟᱠᱟᱱᱟ, ᱮᱠᱫᱚᱢ ᱥᱟᱡᱟᱣ ᱠᱟᱛᱮ ᱠᱚ ᱦᱮᱡ ᱞᱮᱱᱟ, ᱢᱮᱱᱠᱷᱟᱱ ᱦᱚᱭ ᱫᱟᱜ ᱛᱟᱠᱚ ᱡᱚᱛᱚ ᱠᱷᱟᱨᱟᱯ ᱪᱟᱵᱟ ᱞᱮᱫᱟ᱾ ᱟᱨᱦᱚᱸ ᱚᱠᱟ ᱠᱚᱨᱮ ᱵᱟᱦᱟ ᱠᱚᱠᱚ ᱠᱟᱞᱮᱠᱥᱚᱱ ᱠᱮᱫᱟ ᱟᱨ ᱠᱚ ᱥᱟᱡᱟᱣ ᱮᱱᱟ ᱟᱨᱦᱚᱸ᱾ ᱜᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱛᱮᱦᱮᱧ ᱫᱚ ᱯᱟᱞᱮᱫ 6 ᱰᱮ ᱠᱟᱱᱟ ᱭᱟ 7 ᱰᱮ ᱠᱟᱱᱟ ᱛᱤᱧ ᱵᱟᱝᱞᱟᱫᱮᱥ ᱨᱮ᱾ ᱟᱨ ᱛᱮᱦᱮᱧ ᱫᱚ ᱥᱟᱵᱤᱛᱨᱤ ᱫᱤ ᱛᱟᱠᱚ ᱡᱟᱦᱟᱸ ᱢᱟᱦᱫᱮᱨ ᱦᱤᱞᱳᱜᱟᱜ ᱵᱷᱤᱰᱤᱭᱳ ᱨᱮᱯᱮ ᱧᱮᱞ ᱞᱮᱫ ᱠᱚᱣᱟ, ᱩᱱᱠᱩ ᱜᱮ ᱤᱱᱟᱹ ᱦᱤᱞᱳᱜ ᱠᱷᱚᱱ ᱠᱚ ᱞᱟᱹᱭ ᱞᱮᱜᱼᱟ ᱡᱮ ᱟᱞᱮ ᱥᱮᱫ ᱦᱚᱸ ᱦᱤᱡᱩᱜ ᱢᱮ ᱢᱤᱫ ᱫᱷᱟᱣ᱾ ᱛᱚ ᱟᱠᱚ ᱥᱮᱫ ᱜᱮ ᱱᱟᱦᱟᱜ ᱱᱤᱛᱚᱜ ᱤᱧ ᱥᱮᱱᱚᱜ ᱠᱟᱱᱟ᱾ ᱟᱠᱚ ᱢᱤᱫᱴᱟᱝ ᱟᱹᱛᱩ ᱤᱫᱤ ᱨᱮᱭᱟᱜ ᱠᱚ ᱯᱞᱟᱱ ᱟᱠᱟᱫᱼᱟ, ᱵᱟᱨᱭᱟ ᱯᱮᱭᱟ ᱟᱹᱛᱩ ᱱᱟᱦᱟᱜ, ᱡᱟᱦᱟᱸ ᱫᱚ ᱠᱟᱹᱴᱤᱡ ᱵᱷᱟᱹᱜᱤ ᱫᱷᱟᱨᱟ ᱟᱹᱛᱩ ᱢᱮᱱᱟᱜᱼᱟ, ᱚᱱᱛᱮ ᱥᱮᱱᱚᱜ ᱨᱮᱭᱟᱜ ᱠᱚ ᱯᱞᱟᱱ ᱞᱮᱜᱼᱟ᱾ ᱛᱚ ᱱᱤᱛᱚᱝ ᱞᱮ ᱥᱮᱱᱚᱜᱼᱟ ᱟᱨ ᱟᱠᱚ ᱥᱟᱶ ᱜᱮ ᱱᱟᱦᱟᱜ ᱱᱚᱰᱮ ᱮᱠᱪᱩᱭᱮᱞᱤ ᱨᱟᱡᱽᱥᱟᱦᱤ ᱨᱮᱫᱚ ᱡᱟᱦᱟᱸ ᱱᱟᱭᱤᱴ ᱵᱷᱤᱭᱩ ᱢᱮᱱᱟᱜᱼᱟ ᱢᱟᱨᱠᱮᱴ ᱨᱮᱭᱟᱜ, ᱟᱹᱰᱤ ᱱᱟᱯᱟᱭᱟ᱾ ᱟᱨ ᱨᱟᱡᱽᱥᱟᱦᱤ ᱫᱚ ᱢᱤᱫᱴᱟᱝ ᱢᱟᱱᱮ ᱠᱞᱤᱱᱮᱥᱴ ᱥᱤᱴᱤ ᱟᱨ ᱜᱨᱤᱱᱮᱥᱴ ᱥᱤᱴᱤ ᱦᱚᱸᱠᱚ ᱢᱮᱛᱟᱜᱟᱜᱼᱟ᱾ ᱛᱚ ᱚᱱᱟ ᱵᱟᱠᱷᱨᱟ ᱛᱮ ᱟᱠᱚ ᱠᱚ ᱢᱮᱱᱟ ᱡᱮ ᱱᱟᱭᱤᱴ ᱴᱟᱭᱤᱢ ᱨᱮ ᱠᱟᱹᱴᱤᱡ ᱱᱟᱭᱤᱴ ᱵᱷᱤᱭᱩ ᱱᱚᱰᱮ ᱧᱮᱞ ᱤᱫᱤ ᱢᱮ᱾ ᱟᱨ ᱟᱠᱚ ᱫᱚ ᱵᱟᱡᱟᱨ ᱨᱮᱜᱮ ᱠᱚ ᱛᱟᱦᱮᱱᱟ᱾ ᱛᱚ ᱢᱟᱲᱟᱝ ᱫᱚ ᱟᱹᱛᱩ ᱛᱮᱞᱮ ᱦᱟᱸᱜ ᱥᱮᱱᱚᱜ ᱞᱟᱹᱜᱤᱫ, ᱛᱟᱨᱯᱚᱨᱮ ᱟᱹᱛᱩ ᱨᱮ ᱫᱟᱬᱟ ᱵᱟᱲᱟ ᱠᱟᱛᱮ ᱛᱟᱨᱯᱚᱨᱮ ᱟᱠᱚ ᱡᱟᱦᱟᱸ ᱢᱟᱱᱮ ᱰᱮᱱᱥ ᱜᱨᱩᱯ ᱢᱮᱱᱟᱜ ᱟᱠᱚ ᱚᱸᱰᱮ ᱠᱚ ᱛᱟᱦᱮᱱᱟ, ᱚᱸᱰᱮ ᱱᱟᱦᱟᱜ ᱞᱮ ᱥᱮᱱᱚᱜᱼᱟ᱾ ᱟᱨ ᱪᱮᱫ ᱠᱚ ᱦᱟᱸᱜ ᱠᱚ ᱯᱞᱟᱱ ᱟᱠᱟᱫ ᱤᱧ ᱦᱚᱸ ᱵᱟᱹᱧ ᱵᱟᱲᱟᱭᱟ, ᱵᱟᱴ ᱱᱤᱛᱚᱜ 3:30 ᱵᱟᱡᱟᱜ ᱠᱟᱱᱟ᱾ ᱟᱬᱜᱟᱛ ᱨᱮ ᱥᱮᱱᱚᱜ ᱞᱮ ᱢᱚᱱᱮ ᱞᱮᱫᱟ, ᱵᱟᱞᱮ ᱥᱮᱱ ᱟᱠᱟᱱᱟ᱾ ᱛᱟᱠᱚ ᱥᱟᱯᱲᱟᱣ ᱠᱟᱛᱮ ᱠᱚ ᱚᱰᱚᱠ ᱟᱠᱟᱱᱟ, ᱢᱟᱲᱟᱝ ᱨᱮ ᱱᱟᱦᱟᱜ ᱢᱮᱱᱟᱜ ᱠᱚᱣᱟ᱾ ᱫᱮᱞᱟ ᱵᱚᱱ ᱥᱮᱱ ᱞᱮᱱ ᱜᱮ, ᱱᱚᱰᱮᱱᱟᱜ ᱟᱹᱛᱩ ᱦᱚᱸᱵᱚᱱ ᱟᱨ ᱠᱤᱪᱷᱩ ᱜᱟᱱ ᱵᱚᱱ ᱫᱟᱬᱟᱭᱟ ᱟᱨ ᱨᱟᱡᱽᱥᱟᱦᱤ ᱢᱟᱨᱠᱮᱴ ᱦᱚᱸᱵᱚᱱ ᱧᱮᱞᱟ᱾ ᱪᱚᱞᱚ᱾ ᱟᱞᱮ ᱱᱤᱛᱚᱝ ᱠᱟᱠᱩᱱᱦᱟᱴ ᱞᱮ ᱦᱮᱡ ᱟᱠᱟᱱᱟ ᱟᱨ ᱱᱚᱰᱮ ᱫᱚ ᱟᱭᱢᱟ ᱰᱷᱮᱨ ᱦᱚᱲ ᱨᱮᱭᱟᱜ ᱫᱚᱠᱟᱱ ᱠᱚᱜᱮ ᱢᱮᱱᱟᱜᱼᱟ᱾ ᱟᱨ ᱱᱚᱣᱟ ᱮᱨᱤᱭᱟ ᱨᱮᱜᱮ ᱡᱚᱛᱚ ᱠᱷᱚᱱ ᱡᱟᱹᱥᱛᱤ ᱦᱚᱲ ᱢᱮᱱᱟᱜ ᱠᱚᱣᱟ᱾ ᱟᱨ ᱟᱞᱮ ᱫᱚ ᱦᱚᱲ ᱞᱮᱠᱟ ᱫᱚ ᱱᱚᱰᱮ ᱫᱚᱞᱮ ᱧᱮᱞᱚᱜ ᱠᱟᱱᱟ᱾ ᱟᱫᱚ ᱱᱚᱣᱟ ᱡᱚᱛᱚ ᱴᱨᱟᱰᱤᱥᱚᱱᱟᱞ ᱠᱚᱥᱴᱤᱭᱩᱢ ᱛᱮᱠᱚ ᱦᱮᱡ ᱟᱠᱟᱱᱟ ᱫᱤᱫᱤ ᱛᱟᱠᱚ᱾ ᱛᱚ ᱱᱤᱛᱚᱜ ᱱᱟᱦᱟᱜ ᱟᱹᱛᱩ ᱛᱮ ᱱᱟᱦᱟᱜ ᱞᱮ ᱵᱚᱞᱚᱱ ᱞᱟᱹᱜᱤᱫ, ᱵᱟᱴ ᱤᱧ ᱫᱚ ᱦᱚᱨ ᱵᱟᱹᱧ ᱧᱮᱞ ᱟᱠᱟᱫᱟ᱾ ᱟᱨ ᱢᱤᱫᱴᱟᱝ ᱫᱤᱫᱤ ᱞᱮ ᱛᱟᱺᱜᱤ ᱟᱠᱟᱫᱮᱭᱟ, ᱩᱱᱤ ᱦᱮᱡ ᱞᱮᱱᱠᱷᱟᱱ ᱟᱹᱛᱩ ᱥᱮᱫ ᱱᱟᱦᱟᱜ ᱞᱮ ᱥᱮᱱᱚᱜᱼᱟ ᱱᱟᱦᱟᱜ᱾ ᱛᱚ ᱠᱟᱠᱩᱱ ᱦᱟᱴ ᱧᱮᱞ ᱯᱮ, ᱠᱟᱠᱩᱱ ᱦᱟᱴ᱾ ᱮᱠᱪᱩᱭᱮᱞᱤ ᱟᱞᱮ ᱦᱮᱡ ᱠᱟᱛᱮ ᱞᱮ ᱥᱮᱴᱮᱨᱮᱱᱟ ᱟᱨ ᱫᱟᱜ ᱦᱚᱸ ᱥᱮᱴᱮᱨᱮᱱᱟ᱾ ᱯᱩᱨᱟᱹ ᱱᱚᱰᱮ ᱥᱟᱹᱜᱩᱱ ᱫᱟᱨᱟᱢᱮᱫ ᱞᱮᱭᱟ ᱫᱟᱜ᱾ ᱟᱨ ᱱᱚᱣᱟ ᱫᱚ ᱪᱮᱫ ᱜᱟᱹᱰᱤ ᱠᱚ ᱢᱮᱛᱟᱜᱼᱟ? ᱵᱷᱮᱱ ᱜᱮ᱾ ᱱᱚᱣᱟ ᱫᱚ ᱢᱚᱴᱚᱨ ᱵᱷᱮᱱ ᱠᱚ ᱢᱮᱛᱟᱜᱼᱟ᱾ ᱤᱧ ᱦᱚᱸ ᱵᱟᱹᱧ ᱵᱟᱲᱟᱭᱟ, ᱤᱧ ᱜᱮ ᱧᱩᱛᱩᱢ ᱦᱚᱴᱚ ᱠᱟᱜ ᱠᱟᱱᱟ ᱢᱚᱴᱚᱨ ᱵᱷᱮᱱ᱾ ᱢᱟᱲᱟᱝ ᱱᱚᱣᱟ ᱜᱟᱹᱰᱤ ᱨᱮᱢ ᱫᱮᱡ ᱟᱠᱟᱱᱟ ᱛᱤᱥ? ᱫᱮᱡ ᱦᱩᱭ ᱟᱠᱟᱱᱟ᱾ ᱤᱧ ᱫᱚ ᱱᱤᱭᱟᱹ ᱜᱮ᱾ ᱟᱢ ᱫᱮᱡ ᱟᱠᱟᱱᱟᱢ? ᱦᱮᱸ, ᱫᱮᱡ ᱟᱠᱟᱱ ᱜᱮᱭᱟ, ᱟᱛᱳ ᱠᱚᱨᱮ᱾ ᱟᱪᱪᱷᱟ, ᱟᱪᱪᱷᱟ᱾ ᱛᱤᱱᱟᱹᱜ ᱫᱤᱱ ᱯᱚᱨᱮ ᱟᱨᱦᱚᱸ ᱫᱮᱡᱚᱜ ᱠᱟᱱᱟᱢ? ᱟᱭᱢᱟ ᱫᱤᱱ ᱯᱚᱨ ᱜᱮ᱾ ᱤᱧ ᱫᱚ ᱦᱮᱡ ᱯᱚᱨᱮ ᱫᱚ ᱱᱚᱣᱟ ᱜᱟᱹᱰᱤ ᱠᱚᱜᱮᱧ ᱧᱮᱞ ᱵᱟᱲᱟᱭᱮᱫᱟ᱾ ᱱᱚᱰᱮ ᱩᱱᱟᱹᱜ ᱢᱚᱰᱤᱯᱷᱟᱭ ᱜᱟᱹᱰᱤ ᱠᱚ᱾ ᱛᱚ ᱫᱟᱜ ᱜᱮ ᱟᱨᱦᱚᱸ ᱟᱹᱛᱩ ᱞᱮ ᱥᱮᱴᱮᱨ ᱞᱮᱱ ᱜᱮ᱾ ᱛᱟᱯᱚᱨᱮ᱾ ᱦᱚᱭ ᱫᱟᱜ ᱦᱮᱡ ᱮᱱᱟ, ᱯᱩᱨᱟᱹ ᱫᱷᱩᱲᱤ ᱚᱴᱟᱝᱚᱜ ᱠᱟᱱᱟ᱾ ᱟᱫᱷᱟ ᱦᱚᱨ ᱨᱮ ᱱᱚᱰᱮ ᱟᱠᱚ ᱯᱮᱲᱟ ᱚᱲᱟᱜ ᱢᱤᱫᱴᱟᱝ, ᱚᱠᱟ ᱥᱮᱫ ᱨᱮ ᱯᱮᱲᱟ ᱚᱲᱟᱜ? ᱦᱟᱱᱟ, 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 ᱦᱟᱱᱟ᱾ ᱯᱩᱨᱟᱹ, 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 ᱯᱩᱨᱟᱹ ᱫᱷᱩᱸᱜᱤᱭᱟᱹ ᱪᱟᱵᱟᱭᱮᱱᱟ ᱱᱚᱰᱮ᱾ ᱡᱟᱦᱟᱸᱭ ᱚᱲᱟᱜ ᱜᱮᱞᱮ ᱵᱚᱞᱚᱱ ᱠᱟᱱᱟ ᱟᱞᱮ ᱢᱟ᱾ ᱟᱯᱷᱴᱟᱨ ᱵᱨᱮᱠ ᱟᱨᱦᱚᱸ ᱞᱮ ᱥᱮᱱᱚᱜ ᱠᱟᱱᱟ᱾ ᱫᱟᱜ ᱡᱟᱹᱯᱩᱫ ᱯᱩᱨᱟᱹ ᱟᱞᱮᱭᱟᱜ ᱦᱚᱨ ᱨᱮ ᱡᱟᱹᱱᱩᱢ ᱞᱮᱱᱟᱭ᱾ ᱩᱱᱟᱹᱜ ᱯᱚ ᱦᱚᱭ ᱠᱮᱜᱼᱟᱭ, ᱫᱟᱜ ᱫᱚ ᱵᱟᱭ ᱫᱟᱜ ᱞᱮᱜᱼᱟ, ᱠᱷᱟᱹᱞᱤ ᱵᱚᱛᱚᱨ ᱜᱮ ᱵᱚᱛᱚᱨ ᱦᱚᱪᱚ ᱠᱮᱫ ᱞᱮᱭᱟᱭ᱾ তো এখন যাবো? হ্যাঁ, চলো। ᱱᱚᱛᱮ ᱨᱮᱠᱚ ᱵᱟᱯᱞᱟᱜ ᱠᱷᱟᱱ ᱪᱮᱫ ᱜᱟᱹᱰᱤ ᱛᱮᱠᱚ ᱥᱮᱱᱚᱜᱼᱟ? ᱚ, ᱵᱟᱯᱞᱟ ᱞᱮᱱᱠᱷᱟᱱ? ᱦᱮᱸ᱾ ᱵᱟᱥ, ᱵᱟᱥ᱾ ᱵᱟᱥ ᱠᱚᱛᱮ? ᱱᱚᱝᱠᱟ ᱦᱚᱸᱞᱮ ᱪᱟᱞᱟᱜ ᱜᱮᱭᱟ, ᱵᱟᱹᱦᱩ ᱧᱮᱞ᱾ ᱱᱚᱝᱠᱟᱱᱟᱜ ᱛᱮ ᱵᱟᱹᱦᱩ ᱧᱮᱞ? ᱵᱟᱹᱦᱩ ᱧᱮᱞ᱾ ᱟᱪᱪᱷᱟ, ᱟᱪᱪᱷᱟ᱾ ᱤᱧ ᱫᱩᱧ ᱢᱚᱱᱮ ᱠᱮᱫᱟ ᱵᱚᱞᱮ ᱵᱟᱯᱞᱟ ᱡᱚᱠᱷᱚᱱ ᱱᱚᱝᱠᱟ ᱜᱟᱹᱰᱤ ᱜᱮ ᱥᱤᱨᱤᱭᱟᱞ ᱠᱟᱜ ᱢᱮ ᱮᱠᱫᱚᱢ᱾ ᱟᱢᱟᱜ ᱵᱟᱯᱞᱟ ᱨᱮᱫᱚ ᱱᱚᱝᱠᱟᱱ ᱜᱟᱹᱰᱤ ᱜᱮ ᱡᱚᱛᱚ ᱵᱷᱟᱲᱟᱭ ᱢᱮ, 10ᱴᱤ, ᱦᱮᱸ? ᱟᱪᱪᱷᱟ᱾ ᱟᱨ ᱥᱟᱡᱟᱣ ᱠᱟᱜᱼᱟ, ᱵᱚᱠᱥ ᱠᱚᱵᱚᱱ ᱞᱟᱜᱟᱣ ᱠᱟᱜᱼᱟ ᱮᱠᱫᱚᱢ᱾ ᱦᱮᱸ᱾ ᱟᱞᱮ ᱢᱤᱫᱴᱟᱝ ᱟᱹᱛᱩ ᱞᱮ ᱫᱟᱬᱟ ᱯᱩᱨᱟᱹᱣ ᱠᱮᱫᱟ, ᱟᱨ ᱱᱚᱰᱮ ᱟᱨ ᱢᱤᱫᱴᱟᱝ ᱱᱟᱣᱟ ᱫᱤᱫᱤ ᱥᱟᱶ ᱧᱟᱯᱟᱢ ᱦᱩᱭ ᱟᱠᱟᱱᱟ᱾ ᱦᱟᱯᱮ ᱫᱤ᱾ ᱱᱩᱠᱤᱱᱟᱜ ᱧᱩᱛᱩᱢ ᱫᱚ ᱩᱨᱢᱤ ᱫᱤ᱾ ᱨᱩᱢᱤᱞᱟ ᱦᱮᱢᱵᱨᱚᱢ᱾ ᱨᱩᱢᱤᱞᱟ ᱦᱮᱢᱵᱨᱚᱢ᱾ ᱦᱤᱲᱤᱧ ᱤᱫᱟᱹᱧ ᱧᱩᱛᱩᱢ ᱜᱮ᱾ ᱟᱨ ᱱᱚᱣᱟ ᱫᱚ ᱪᱮᱫ ᱟᱹᱛᱩ ᱵᱚᱱ ᱫᱟᱬᱟ ᱠᱮᱫᱟ? ᱱᱚᱣᱟ ᱫᱚ ᱢᱚᱦᱚᱞᱟᱱ ᱟᱹᱛᱩ᱾ ᱢᱚᱦᱚᱞᱟᱱ ᱟᱹᱛᱩ᱾ ᱛᱚ ᱢᱚᱦᱚᱞᱟᱱ ᱪᱚ? ᱦᱮᱸ, ᱢᱚᱦᱚᱞᱟᱱ᱾ ᱟᱪᱪᱷᱟ, ᱟᱨ ᱱᱤᱛᱚᱝ ᱫᱚ ᱚᱠᱟ ᱟᱹᱛᱩ ᱵᱚᱱ ᱥᱮᱱᱚᱜ ᱠᱟᱱᱟ? ᱱᱚᱣᱟ ᱫᱚ ᱢᱚᱦᱚᱞᱟᱱ ᱨᱮᱱᱟᱜ ᱢᱟᱨᱮ ᱴᱚᱞᱟ᱾ ᱢᱚᱦᱚᱞᱟᱱ ᱨᱮᱱᱟᱜ ᱢᱟᱨᱮ ᱴᱚᱞᱟ᱾ ᱦᱮᱸ, ᱦᱮᱸ᱾ ᱟᱨ ᱱᱚᱣᱟ ᱱᱚᱰᱮ ᱫᱚ ᱵᱟᱹᱫᱽ ᱦᱚᱨ ᱜᱮ ᱢᱮᱱᱟᱜᱼᱟ, ᱛᱚ ᱱᱚᱣᱟ ᱦᱚᱨ ᱛᱮᱜᱮ ᱱᱟᱦᱟᱜ ᱞᱮ ᱥᱮᱱᱚᱜ ᱠᱟᱱᱟ᱾ ᱟᱨ ᱠᱚ ᱛᱟᱞᱮ ᱫᱚᱠᱚ ᱛᱟᱭᱚᱢ ᱟᱠᱟᱱᱟ, ᱮᱠᱫᱚᱢ ᱥᱟᱡᱟᱣ ᱠᱟᱛᱮ ᱠᱚ ᱦᱮᱡ ᱞᱮᱱᱟ, ᱢᱮᱱᱠᱷᱟᱱ ᱦᱚᱭ ᱫᱟᱜ ᱛᱟᱠᱚ ᱡᱚᱛᱚ ᱠᱷᱟᱨᱟᱯ ᱪᱟᱵᱟ ᱞᱮᱫᱟ᱾ ᱟᱨᱦᱚᱸ ᱚᱠᱟ ᱠᱚᱨᱮ ᱵᱟᱦᱟ ᱠᱚᱠᱚ ᱠᱟᱞᱮᱠᱥᱚᱱ ᱠᱮᱫᱟ ᱟᱨ ᱠᱚ ᱥᱟᱡᱟᱣ ᱮᱱᱟ ᱟᱨᱦᱚᱸ᱾ ᱛᱚ ᱫᱮᱞᱟ ᱵᱚᱱ ᱚᱱᱟ ᱟᱹᱛᱩ ᱨᱮ ᱥᱮᱱᱚᱜᱼᱟ, ᱥᱮᱱ ᱠᱟᱛᱮ ᱪᱮᱫ ᱠᱚᱪᱚ ᱯᱞᱟᱱ ᱟᱠᱟᱫ ᱠᱚ ᱱᱟᱦᱟᱜ, ᱤᱧ ᱦᱚᱸ ᱵᱟᱹᱧ ᱵᱟᱲᱟᱭᱟ᱾ ᱛᱚ ᱧᱮᱞ ᱟᱵᱚᱱ ᱢᱟᱲᱟᱝ ᱥᱮᱫ᱾ ᱮᱠᱪᱩᱭᱮᱞᱤ ᱟᱢᱟᱜ ᱧᱩᱛᱩᱢ ᱫᱚ ᱪᱮᱫ? ᱤᱧ ᱦᱚᱞᱟ ᱵᱟᱹᱧ ᱠᱩᱞᱤ ᱟᱠᱟᱫ ᱢᱮᱭᱟ᱾ ᱟᱪᱪᱷᱟ, ᱤᱧᱟᱹᱜ ᱧᱩᱛᱩᱢ ᱫᱚ ᱦᱩᱭᱩᱜ ᱠᱟᱱᱟ ᱡᱩᱞᱤᱛᱟ ᱵᱮᱥᱨᱟ᱾ ᱟᱢ ᱦᱚᱸ ᱰᱮᱱᱥ ᱜᱮᱭᱟᱢ? ᱦᱮᱸ, ᱤᱧ ᱦᱚᱸ᱾ ᱟᱨ ᱥᱮᱨᱮᱧ ᱜᱮᱭᱟᱢ? ᱦᱮᱸ, ᱥᱮᱨᱮᱧ᱾ ᱛᱚᱵᱮ ᱰᱮᱱᱥ ᱠᱷᱚᱱ ᱥᱮᱨᱮᱧ ᱫᱚ ᱟᱹᱰᱤ ᱟᱸᱴ ᱜᱮ᱾ ᱥᱮᱨᱮᱧ ᱜᱮᱭᱟᱢ? ᱛᱮᱦᱮᱧ ᱢᱤᱫᱴᱟᱝ ᱵᱚᱱ ᱥᱮᱨᱮᱧ ᱦᱚᱪᱚᱭᱟ᱾ ᱦᱚᱞᱟ ᱢᱟ ᱥᱮᱨᱮᱧ ᱠᱮᱫᱟ ᱡᱮ ᱵᱟᱹᱧ ᱟᱸᱡᱚᱢ ᱴᱷᱤᱠᱟᱹ ᱞᱮᱫᱟ᱾ ᱟᱨ ᱟᱢᱟᱜ ᱫᱚ? ᱤᱧ ᱫᱚ ᱡᱩᱞᱤᱛᱟ ᱴᱩᱰᱩ᱾ ᱡᱩᱞᱤᱛᱟ ᱴᱩᱰᱩ᱾ ᱢᱟᱱᱮ ᱱᱩᱠᱤᱱ ᱵᱟᱨ ᱦᱚᱲᱟᱜ ᱫᱚ ᱱᱩᱭᱟᱜ ᱥᱮᱢ ᱥᱮᱢ᱾ ᱠᱷᱟᱹᱞᱤ ᱯᱟᱹᱨᱤᱥ ᱴᱟᱭᱴᱮᱞ ᱜᱮ ᱟᱞᱟᱫᱟ᱾ ᱯᱟᱹᱨᱤᱥ ᱴᱟᱭᱴᱮᱞ ᱜᱮ ᱟᱞᱟᱫᱟ᱾ ᱴᱷᱤᱠ ᱜᱮᱭᱟ᱾ ᱟᱢᱟᱜ ᱦᱚᱸ ᱡᱩᱞᱤᱛᱟ, ᱟᱡᱟᱜ ᱦᱚᱸ ᱡᱩᱞᱤᱛᱟ᱾ ᱟᱨ ᱱᱩᱭ ᱢᱟ ᱪᱤᱱᱦᱟᱹᱣ ᱟᱠᱟᱫᱮ ᱜᱮᱭᱟ ᱯᱮ᱾ ᱟᱨ ᱯᱩᱨᱟᱹ ᱴᱷᱟᱱᱰᱟ ᱛᱮ ᱯᱩᱨᱟᱹ ᱛᱟᱭ ᱪᱮᱫ ᱚᱱᱟ ᱫᱚ ᱜᱟᱞᱟ ᱛᱟᱭ ᱠᱷᱟᱨᱟᱯ ᱟᱠᱟᱱᱟ, ᱚᱱᱟ ᱠᱷᱟᱹᱛᱤᱨ ᱟᱞᱚᱯᱮ ᱢᱚᱱᱮᱭᱟ ᱡᱮ ᱵᱟᱭ ᱨᱚᱲᱟᱹᱧ ᱠᱟᱱᱟ, ᱢᱮᱱ ᱵᱟᱠᱷᱟᱱ ᱯᱮ ᱢᱮᱱᱟ ᱞᱚᱵᱚ ᱥᱟᱶ ᱵᱟᱭ ᱨᱚᱯᱚᱲ ᱠᱟᱱᱟ᱾ ᱮᱠᱪᱩᱭᱮᱞᱤ ᱟᱡᱟᱜ ᱵᱞᱚᱜ ᱠᱚᱨᱮ ᱦᱚᱸ ᱤᱧ ᱜᱤᱧ ᱨᱚᱲ ᱮᱫᱟ, ᱤᱧ ᱞᱮᱠᱟ ᱜᱮ ᱴᱷᱟᱱᱰᱟ ᱧᱟᱢ ᱟᱠᱟᱫᱮᱭᱟ, ᱯᱩᱨᱟᱹ ᱨᱚᱲ ᱜᱮ ᱵᱟᱭ ᱨᱚᱲ ᱫᱟᱲᱮᱭᱟᱜ ᱠᱟᱱᱟ᱾ ᱱᱚᱝᱠᱟ ᱱᱚᱝᱠᱟ ᱢᱮᱱᱛᱮ ᱮᱱᱟ ᱞᱮ ᱨᱚᱯᱚᱲ ᱠᱟᱱᱟ, ᱛᱟᱲᱟᱢ ᱤᱫᱤᱭᱟᱵᱚᱱ, ᱱᱚᱝᱠᱟ ᱢᱮᱱᱟ, ᱛᱟᱲᱟᱢ ᱤᱫᱤᱭᱟᱵᱚᱱ, ᱢᱟᱱᱮ ᱨᱚᱲ ᱫᱚ ᱵᱟᱭ ᱨᱚᱲ ᱮᱫᱟ, ᱱᱚᱝᱠᱟ ᱜᱮ ᱱᱚᱝᱠᱟ ᱮᱫᱟᱭ᱾ ᱟᱹᱰᱤ ᱫᱩᱠ ᱨᱮ ᱢᱮᱱᱟᱭ, ᱤᱧ ᱥᱟᱶ ᱵᱟᱭ ᱨᱚᱯᱚᱲ᱾ ᱫᱩᱠ ᱨᱤᱧ ᱵᱩᱡᱷᱟᱹᱣ ᱮᱫᱟ ᱡᱮ ᱫᱟᱫᱟ ᱥᱟᱶᱛᱮ ᱵᱟᱹᱧ ᱨᱚᱯᱚᱲ ᱫᱟᱲᱮᱭᱟᱜ ᱠᱟᱱᱟ᱾ ᱦᱮᱸ᱾ ᱡᱟᱦᱟᱱᱟᱜ ᱜᱮ ᱵᱟᱹᱧ ᱞᱟᱹᱭ ᱥᱚᱫᱚᱨ ᱫᱟᱲᱮᱣᱟᱭ ᱠᱟᱱᱟ ᱡᱮ, "ᱫᱟᱫᱟ, ᱱᱚᱣᱟᱴᱟᱜ ᱱᱚᱣᱟ ᱠᱟᱱᱟ, ᱱᱚᱣᱟ ᱫᱚ ᱱᱚᱣᱟ ᱠᱟᱱᱟ, ᱱᱚᱝᱠᱟ ᱛᱮᱵᱚ ᱪᱟᱞᱟᱜᱼᱟ", ᱪᱮᱫ ᱦᱚᱸ ᱵᱟᱹᱧ ᱨᱚᱲ ᱫᱟᱲᱮᱭᱟᱜ ᱠᱟᱱᱟ᱾ ᱳᱠᱮ᱾ ᱱᱚᱰᱮ ᱢᱤᱫᱴᱟᱝ ᱚᱲᱟᱜ ᱨᱤᱧ ᱦᱮᱡ ᱟᱠᱟᱱᱟ, ᱡᱟᱦᱟᱸ ᱴᱷᱮᱱ ᱫᱚ ᱟᱵᱚ ᱥᱮᱫᱟᱜ ᱮᱠᱡᱮᱠᱴᱞᱤ ᱚᱱᱠᱟ ᱚᱲᱟᱜ ᱜᱮ ᱢᱮᱱᱟᱜᱼᱟ᱾ ᱵᱟᱴ ᱱᱚᱛᱮᱱᱟᱜ ᱚᱲᱟᱜ ᱨᱮ ᱢᱤᱫᱴᱟᱝ, ᱡᱚᱛᱚ ᱚᱲᱟᱜ ᱨᱮᱜᱮ ᱢᱤᱫᱴᱟᱝ ᱡᱤᱱᱤᱥ ᱯᱮ ᱧᱮᱞᱟ, ᱢᱟᱱᱮ ᱯᱩᱱ ᱫᱷᱟᱨᱮ ᱱᱚᱝᱠᱟ ᱯᱤᱸᱰᱟᱹ ᱠᱚ ᱵᱮᱱᱟᱣ ᱠᱟᱜᱼᱟ, ᱟᱨ ᱯᱤᱸᱰᱟᱹ ᱨᱮᱦᱚᱸ ᱱᱚᱝᱠᱟ ᱪᱟᱹᱲᱤ ᱠᱚ ᱵᱮᱱᱟᱣ ᱠᱟᱫᱟ᱾ ᱱᱚᱣᱟ ᱫᱚ ᱪᱮᱫ ᱠᱷᱟᱹᱛᱤᱨ, ᱢᱟᱱᱮ ᱥᱟᱢᱟᱱ ᱠᱚ ᱯᱟᱞᱮ ᱫᱚᱦᱚ ᱵᱟᱲᱟᱭᱟᱠᱚ ᱱᱚᱝᱠᱟ ᱤᱭᱟᱹ ᱠᱚ᱾ ᱟᱨ ᱱᱚᱰᱮ ᱛᱟᱞᱟ ᱨᱮᱫᱚ ᱠᱤᱪᱮᱱ ᱛᱟᱠᱚ ᱛᱟᱦᱮᱱᱟ᱾ ᱛᱚ ᱱᱚᱛᱮᱱᱟᱜ ᱚᱲᱟᱜ ᱨᱮᱫᱚ ᱚᱞᱢᱳᱥᱴ ᱛᱟᱞᱟ ᱨᱮᱜᱮ ᱱᱚᱝᱠᱟ ᱠᱤᱪᱮᱱ ᱛᱟᱦᱮᱸ ᱠᱚᱜᱼᱟ᱾ ᱟᱨ ᱱᱚᱰᱮ ᱫᱚ ᱟᱨᱟᱜ ᱦᱟᱥᱟ ᱠᱚᱛᱮ ᱠᱚ ᱯᱚᱛᱟᱣ ᱠᱟᱫᱟ, ᱟᱵᱚ ᱥᱮᱫᱟᱜ ᱚᱲᱟᱜ ᱡᱟᱦᱟᱸ ᱞᱮᱠᱟ ᱚᱱᱠᱟ᱾ ᱟᱨ ᱱᱚᱛᱮ ᱨᱮᱠᱚ ᱫᱩᱲᱩᱵ ᱟᱠᱟᱱᱟ᱾ ᱟᱨ ᱱᱚᱣᱟ ᱟᱨᱟᱜ ᱦᱟᱥᱟ ᱫᱚ ᱚᱠᱟ ᱠᱷᱚᱱ ᱯᱮ ᱟᱹᱜᱩᱭ ᱜᱮᱭᱟ? ᱱᱚᱣᱟ ᱫᱚ ᱦᱟᱥᱟ? ᱦᱟᱥᱟ, ᱦᱮᱸ, ᱚᱱᱟ ᱫᱚ ᱴᱚᱞᱟ ᱨᱮᱭᱟᱜ ᱠᱟᱱ ᱜᱮᱭᱟ᱾ ᱟᱫᱚ ᱟᱵᱟᱨ ᱛᱷᱚᱲᱟ ᱜᱟᱱ ᱵᱷᱮᱡᱟᱞ ᱢᱮᱱᱟᱜ ᱠᱟᱫᱟ, ᱚᱱᱟ ᱫᱚ ᱚᱱᱟ ᱰᱩᱯᱞᱤᱠᱮᱴ? ᱰᱩᱯᱞᱤᱠᱮᱴ, ᱦᱳᱭ, ᱦᱳᱭ᱾ ᱟᱪᱪᱷᱟ, ᱟᱪᱪᱷᱟ᱾ ᱢᱟᱱᱮ ᱟᱞᱮ ᱥᱮᱫ ᱡᱟᱦᱟᱸ ᱞᱮᱠᱟ ᱯᱩᱨᱟᱹ ᱟᱨᱟᱜ ᱦᱟᱥᱟ, ᱥᱟᱥᱟᱝ ᱦᱟᱥᱟ ᱧᱟᱢᱚᱜᱼᱟ, ᱱᱚᱛᱮ ᱫᱚ ᱵᱟᱭ ᱧᱟᱢᱚᱜᱼᱟ ᱥᱮ? ᱦᱮᱸ, ᱧᱟᱢᱚᱜ ᱜᱮᱭᱟ᱾ ᱧᱟᱢᱚᱜ ᱜᱮᱭᱟ? ᱧᱟᱢᱚᱜ ᱜᱮᱭᱟ, ᱛᱚᱵᱮ ᱞᱟᱦᱟ ᱛᱮᱫᱚ ᱟᱹᱰᱤ ᱠᱟᱡᱟᱠ ᱜᱮ ᱧᱟᱢᱚᱜ ᱠᱟᱱ ᱛᱟᱦᱮᱱᱟ, ᱟᱫᱚ ᱱᱤᱛᱚᱜ ᱫᱚ ᱵᱟᱝ ᱧᱟᱢᱚᱜ ᱠᱟᱱᱟ᱾ ᱟᱫᱚ ᱚᱱᱟ ᱠᱟᱨᱚᱱ ᱛᱮ ᱚᱱᱛᱮ ᱚᱱᱟ ᱰᱩᱯᱞᱤᱠᱮᱴ ᱢᱮᱱᱟᱜ ᱠᱟᱱ ᱚᱱᱟᱴᱟᱜ᱾ ᱟᱪᱪᱷᱟ, ᱟᱪᱪᱷᱟ᱾ ᱟᱞᱮ ᱢᱤᱢᱤᱫ ᱡᱟᱭᱜᱟ ᱨᱮᱢᱟ ᱟᱞᱮ ᱚᱱᱛᱮ ᱨᱮ ᱤᱭᱟᱹ ᱱᱚᱣᱟ ᱟᱨᱟᱜ ᱦᱟᱥᱟ ᱠᱚ ᱦᱟᱴ ᱨᱮᱠᱚ ᱟᱹᱠᱷᱨᱤᱧᱟ, ᱥᱟᱥᱟᱝ ᱦᱟᱥᱟ, ᱟᱨᱟᱜ ᱦᱟᱥᱟ, ᱞᱤᱞ᱾ ᱦᱮᱸ, ᱟᱞᱮ ᱥᱮᱫ ᱦᱚᱸ ᱟᱹᱠᱷᱨᱤᱧ ᱜᱮᱭᱟ᱾ ᱚᱸᱰᱮ ᱠᱷᱚᱡ ᱜᱮᱞᱮ ᱟᱹᱜᱩᱭᱮᱫᱟ᱾ ᱚᱸᱰᱮ ᱠᱷᱚᱱ ᱜᱮ ᱠᱤᱨᱤᱧ ᱠᱟᱛᱮ? ᱦᱳᱭ᱾ ᱚᱱᱠᱟ ᱟᱯᱮ ᱪᱮᱫ ᱞᱮᱠᱟ ᱦᱟᱴ ᱠᱷᱚᱡ ᱥᱮ ᱫᱚᱠᱟᱱ ᱵᱟᱡᱟᱨ ᱠᱷᱚᱡ? ᱠᱤᱨᱤᱧ, ᱦᱮᱸ᱾ ᱦᱳᱭ, ᱚᱱᱠᱟ ᱜᱮ ᱟᱞᱮ ᱦᱚᱸ᱾ ᱚ ᱦᱚᱸ᱾ ᱟᱹᱰᱤ ᱱᱟᱯᱟᱭ ᱯᱮ ᱥᱟᱡᱟᱣ ᱟᱠᱟᱫᱼᱟ᱾ ᱡᱟ ᱦᱚᱸ ᱛᱤᱱᱟᱹᱜ ᱱᱚᱝᱠᱟ ᱚᱲᱟᱜ ᱛᱤᱱᱟᱹᱜ ᱱᱚᱣᱟ ᱮᱨᱤᱭᱟ ᱨᱮ ᱢᱮᱱᱟᱜᱼᱟ, ᱥᱮ ᱱᱚᱣᱟ ᱢᱤᱫᱴᱟᱝ ᱜᱮᱭᱟ? ᱱᱚᱝᱠᱟ ᱢᱟᱱᱮ ᱡᱟᱦᱟᱸ ᱞᱮᱠᱟ ᱴᱨᱟᱰᱤᱥᱚᱱᱟᱞ ᱠᱟᱞᱟᱨ ᱱᱤᱭᱟᱹ ᱜᱮᱭᱟ ᱥᱮ? ᱦᱚᱸ, ᱟᱹᱰᱤ ᱠᱚᱢ ᱜᱤᱧ ᱧᱮᱞ ᱟᱠᱟᱫᱟ, ᱢᱮᱱᱠᱷᱟᱱ ᱱᱚᱝᱠᱟ ᱟᱨᱟᱜ ᱫᱚ ᱢᱤᱢᱤᱫ ᱴᱷᱮᱱ ᱫᱚᱠᱚ ᱠᱟᱞᱟᱨᱮᱫ ᱜᱮᱭᱟ, ᱟᱫᱚ ᱚᱱᱠᱟ ᱵᱟᱦᱟ ᱠᱚᱫᱚ ᱵᱟᱠᱚ ᱵᱮᱱᱟᱣ ᱮᱫᱟ᱾ ᱟᱛᱳ ᱠᱷᱚᱡ ᱯᱮ ᱵᱮᱛᱟᱲᱤᱛᱚᱭᱮᱫ ᱠᱚᱣᱟ, ᱦᱮᱸ? ᱤᱧ ᱴᱷᱮᱡ ᱯᱮ ᱠᱩᱞ ᱠᱟᱠᱚᱣᱟ, ᱤᱧ ᱫᱟᱠᱟᱧ ᱮᱢᱟ ᱠᱚᱣᱟ, ᱤᱧᱟᱹᱜ ᱠᱚ ᱠᱟᱹᱢᱤᱭᱟ᱾ ᱮᱠᱪᱩᱭᱮᱞᱤ ᱱᱩᱭ ᱤᱧᱮ ᱠᱩᱞᱤᱭᱤᱧ ᱠᱟᱱᱟ, ᱟᱯᱮ ᱥᱮᱫ ᱫᱚ ᱱᱩᱠᱩ, ᱢᱟᱱᱮ ᱟᱯᱮ ᱫᱚ ᱥᱟᱹᱨᱤ ᱫᱷᱚᱨᱚᱢ ᱯᱮ ᱯᱷᱚᱞᱚᱭᱮᱫᱟ, ᱥᱟᱨᱱᱟ ᱫᱷᱚᱨᱚᱢ ᱯᱮ ᱯᱷᱚᱞᱚᱭᱮᱫᱟ, ᱛᱚ ᱟᱯᱮ ᱥᱮᱫ ᱱᱚᱛᱮ ᱰᱟᱹᱱ ᱞᱤᱭᱮ ᱟᱹᱰᱤ ᱜᱟᱱ ᱪᱟᱨᱪᱟ ᱥᱮᱱᱚᱜ ᱜᱮᱭᱟ, ᱦᱚᱲ ᱠᱚᱠᱚ ᱞᱟᱜᱟ ᱠᱚᱣᱟ᱾ ᱛᱚ ᱚᱱᱛᱮᱱᱤᱡ ᱟᱵᱚ ᱢᱤᱫᱴᱟᱝ ᱥᱤᱝᱜᱟᱨ ᱢᱮᱱᱟᱭᱟ, ᱪᱤᱞᱤ? ᱱᱚᱨᱮᱱ᱾ ᱱᱚᱨᱮᱱ ᱫᱟ᱾ ᱛᱚ ᱩᱱᱤ ᱞᱟᱹᱭ ᱞᱮᱫᱟᱭ ᱠᱤ ᱡᱟᱦᱟᱸᱭ ᱠᱚ ᱰᱟᱹᱱ ᱢᱮᱱᱛᱮ ᱠᱚ ᱞᱟᱜᱟ ᱩᱰᱩᱠ ᱠᱚᱣᱟ, ᱩᱱᱠᱩ ᱫᱚ ᱟᱹᱜᱩ ᱠᱟᱛᱮ ᱤᱧᱟᱹᱜ ᱚᱲᱟᱜ ᱨᱤᱧ ᱫᱚᱦᱚ ᱠᱚᱣᱟ, ᱡᱚᱢ ᱠᱚᱧ ᱮᱢᱟ ᱠᱚᱣᱟ᱾ ᱛᱚ ᱚᱱᱟ ᱫᱚ ᱟᱹᱰᱤ ᱵᱷᱟᱹᱜᱤ ᱡᱤᱱᱤᱥ ᱠᱟᱱᱟ᱾ ᱮᱠᱪᱩᱭᱮᱞᱤ ᱟᱵᱚ ᱱᱤᱛᱚᱝ ᱦᱚᱸ ᱟᱵᱚᱣᱟᱜ ᱥᱳᱥᱟᱭᱴᱤ ᱨᱮ ᱟᱹᱰᱤ ᱜᱟᱱ ᱦᱚᱲ, ᱢᱟᱱᱮ ᱪᱮᱫ, ᱟᱵᱚᱣᱟᱜ ᱥᱳᱥᱟᱭᱴᱤ ᱨᱮ ᱟᱹᱰᱤ ᱜᱟᱱ ᱦᱚᱲ ᱚᱱᱟ ᱯᱟᱹᱛᱭᱟᱹᱣ ᱢᱮᱱᱟᱜ ᱜᱮᱭᱟ᱾ ᱦᱮᱸ᱾ ᱛᱚ ᱱᱤᱛᱚᱝ ᱫᱷᱟᱹᱵᱤᱡ ᱢᱟ ᱤᱧᱟᱹᱜ ᱢᱮᱫ ᱛᱮ ᱰᱟᱹᱱ ᱠᱚ ᱵᱟᱹᱧ ᱧᱮᱞ ᱟᱠᱟᱫ ᱠᱚᱣᱟ᱾ ᱛᱚ ᱡᱮ ᱡᱚᱠᱷᱚᱱᱤᱧ ᱧᱮᱞ ᱠᱚᱣᱟ ᱛᱚᱠᱷᱚᱱ ᱮᱱᱟᱧ ᱞᱟᱹᱭᱟᱢᱟ ᱰᱟᱹᱱ ᱢᱮᱱᱟᱜ ᱠᱚᱣᱟ ᱥᱮ ᱵᱟᱝᱟ᱾ ᱵᱟᱴ ᱦᱚᱲᱟᱜ ᱢᱤᱫᱴᱟᱝ ᱚᱱᱫᱷᱵᱤᱥᱣᱟᱥ ᱢᱮᱱᱟᱜ ᱜᱮᱭᱟ᱾ ᱦᱮᱸ, ᱚᱱᱫᱷᱵᱤᱥᱣᱟᱥ ᱢᱮᱱᱟᱜ ᱜᱮᱭᱟ᱾ ᱱᱚᱛᱮ ᱨᱮᱫᱚ ᱰᱟᱹᱱ ᱢᱮᱱᱟᱜ ᱠᱚᱣᱟ? ᱵᱟᱝ, ᱱᱚᱛᱮ ᱨᱮᱫᱚ ᱢᱟᱱᱮ ᱞᱟᱦᱟ ᱛᱮᱠᱚ ᱡᱟ ᱜᱮᱠᱚ ᱯᱟᱹᱛᱭᱟᱹᱜ ᱠᱟᱱ ᱛᱟᱦᱮᱱᱟ, ᱞᱟᱦᱟ ᱨᱮᱱ ᱦᱚᱲ ᱡᱟ ᱠᱚ ᱛᱟᱦᱮᱸ ᱞᱮᱱᱟ᱾ ᱠᱤᱱᱛᱩ ᱱᱤᱛᱚᱝ ᱫᱚ ᱡᱚᱠᱷᱚᱱ ᱦᱚᱲ ᱚᱞᱚᱜ ᱯᱟᱲᱦᱟᱜ ᱠᱚ ᱪᱮᱫ ᱮᱫᱟ, ᱟᱥᱛᱮ ᱟᱥᱛᱮ ᱱᱤᱡᱮ ᱠᱚ ᱵᱩᱡᱷᱟᱹᱣ ᱠᱟᱱᱟ, ᱦᱮᱸ᱾ ᱱᱤᱛᱚᱝ ᱫᱚ ᱟᱨ ᱚᱱᱠᱟ ᱫᱚ ᱵᱟᱠᱚ ᱢᱮᱱᱫᱟ᱾ ᱦᱮᱸ, ᱟᱨ ᱟᱭᱢᱟ ᱰᱷᱮᱨ ᱥᱳᱥᱟᱞ ᱢᱤᱰᱤᱭᱟ ᱨᱮᱱ ᱵᱷᱤᱰᱤᱭᱳ ᱠᱨᱤᱭᱮᱴᱟᱨ ᱠᱚᱦᱚᱸ ᱚᱱᱟ ᱛᱟᱞᱟᱨᱮ ᱡᱟᱦᱟᱸ ᱜᱮ ᱵᱷᱤᱰᱤᱭᱳ ᱵᱷᱟᱭᱨᱟᱞ ᱞᱮᱱᱟ, ᱦᱮᱸ ᱥᱮ, ᱰᱟᱹᱱ ᱢᱮᱱᱛᱮ ᱯᱩᱨᱟᱹ ᱢᱮᱱ ᱮᱫᱟ ᱠᱚ, ᱡᱟᱦᱟᱸᱭ ᱜᱮ ᱰᱟᱹᱱ ᱯᱮ ᱧᱮᱞ ᱠᱚᱣᱟ, ᱛᱩᱧ ᱠᱚᱯᱮ᱾ ᱛᱚ ᱟᱹᱛᱷᱟᱹᱲᱤ ᱫᱚ ᱡᱟᱦᱟᱸᱭ ᱠᱚ ᱱᱚᱝᱠᱟ ᱯᱮ ᱰᱟᱹᱱ ᱦᱩᱭᱮᱱ ᱵᱟᱝ ᱦᱩᱭᱮᱱ, ᱟᱹᱛᱷᱟᱹᱲᱤ ᱡᱟᱦᱟᱸᱭ ᱛᱩᱧ ᱫᱚ ᱵᱟᱭ ᱴᱷᱤᱠᱟ᱾ ᱦᱮᱸ᱾ ᱢᱟᱱᱮ ᱥᱟᱱᱛᱟᱲ ᱢᱤᱫᱴᱟᱝ ᱡᱟᱦᱟᱱ ᱡᱤᱱᱤᱥ ᱜᱮ ᱢᱟᱱᱮ ᱨᱟᱹᱜᱤ ᱠᱟᱛᱮ ᱜᱮᱠᱚ ᱨᱤᱯᱞᱟᱭ ᱠᱚ ᱮᱢᱟ, ᱛᱚ ᱚᱱᱟ ᱡᱤᱱᱤᱥᱴᱟ ᱵᱟᱭ ᱵᱷᱟᱹᱜᱤᱭᱟ ᱠᱤ ᱡᱟᱦᱟᱸᱭ ᱜᱮ ᱫᱤᱠᱩ ᱜᱮ ᱫᱟᱞᱮᱭᱟᱵᱚᱱ, ᱛᱚᱞᱮᱭᱟᱵᱚᱱ, ᱚᱱᱟ ᱠᱚ ᱡᱤᱱᱤᱥ ᱫᱚ ᱵᱟᱝᱟ᱾ ᱵᱷᱟᱭᱞᱮᱱᱥ ᱟᱞᱚ ᱯᱮ ᱠᱨᱤᱭᱮᱴᱟ ᱚᱠᱚᱭ ᱦᱚᱸ᱾ ᱟᱨ ᱰᱟᱹᱱ ᱠᱟᱱᱟᱭ ᱪᱮ ᱵᱟᱝ ᱠᱟᱱᱟᱭ, ᱚᱱᱟ ᱦᱚᱸ ᱢᱤᱫᱴᱟᱝ ᱤᱭᱟᱹ ᱠᱟᱛᱷᱟ ᱠᱟᱱᱟ᱾ ᱟᱨ ᱚᱡᱷᱟᱭ ᱞᱟᱹᱭ ᱠᱮᱭᱟ, ᱡᱟᱦᱟᱸᱭ ᱜᱮ ᱞᱟᱹᱭ ᱠᱮᱭᱟ, ᱱᱩᱭ ᱫᱚ ᱰᱟᱹᱱ ᱠᱟᱱᱟᱭ, ᱩᱱᱤ ᱵᱚᱱ ᱠᱩᱴᱟᱹᱢ᱾ ᱟᱭᱢᱟ ᱢᱟᱲᱟᱝ ᱫᱚ ᱦᱩᱭᱩᱜ ᱛᱟᱦᱮᱱᱟ, ᱟᱞᱮ ᱚᱱᱛᱮ ᱨᱮ ᱠᱩᱴᱟᱹᱢ ᱜᱚᱡ ᱠᱚ ᱛᱟᱦᱮᱸᱫ ᱠᱚ, ᱛᱩᱧ ᱜᱚᱡ ᱠᱚ ᱛᱟᱦᱮᱸᱫ ᱠᱚ᱾ ᱵᱟᱴ ᱱᱤᱛᱚᱝ ᱫᱚ, ᱱᱤᱛᱚᱝ ᱫᱷᱟᱹᱵᱤᱡ ᱤᱧ ᱫᱚ ᱵᱟᱹᱧ ᱧᱮᱞ ᱟᱠᱟᱫ ᱠᱚᱣᱟ, ᱵᱟᱴ ᱟᱸᱡᱚᱢ ᱫᱚ ᱟᱸᱡᱚᱢᱚᱜ ᱜᱮᱭᱟ᱾ ᱦᱮᱸ, ᱟᱸᱡᱚᱢ ᱫᱚ ᱟᱸᱡᱚᱢᱚᱜ ᱜᱮᱭᱟ, ᱠᱤᱱᱛᱩ ᱱᱤᱛᱚᱝ ᱫᱚ ᱱᱚᱣᱟ ᱵᱟᱝᱞᱟᱫᱮᱥ ᱫᱤᱥᱚᱢ ᱨᱮᱫᱚ ᱟᱨ ᱱᱚᱣᱟ ᱠᱚᱫᱚ ᱟᱨ ᱚᱠᱚᱭ ᱦᱚᱸ ᱵᱟᱠᱚ ᱯᱟᱹᱛᱭᱟᱹᱣᱟᱜ ᱠᱟᱱᱟ᱾ ᱞᱟᱦᱟᱛᱮᱱ ᱦᱚᱲ ᱡᱟ ᱜᱮᱠᱚ ᱢᱮᱱ ᱵᱟᱲᱟᱭᱮᱫ ᱠᱟᱱ ᱛᱟᱦᱮᱱᱟ, ᱛᱚᱵᱮ ᱱᱤᱛᱚᱝ ᱫᱚ ᱟᱨ ᱵᱟᱝᱞᱟᱫᱮᱥ ᱫᱚ ᱚᱱᱠᱟ ᱤᱯᱷᱮᱠᱴ ᱫᱚ ᱵᱟᱹᱱᱩᱜᱼᱟ᱾ ᱳᱠᱮ, ᱳᱠᱮ᱾ ᱮᱠᱪᱩᱭᱮᱞᱤ ᱱᱚᱣᱟ ᱫᱚ ᱱᱚᱰᱮᱱᱟᱜ ᱴᱟᱢᱟᱠ ᱠᱟᱱᱟ᱾ ᱴᱟᱢᱟᱠ ᱯᱮ ᱢᱮᱱᱟ ᱥᱮ ᱪᱮᱫ ᱯᱮ ᱢᱮᱱᱟ ᱟᱯᱮ ᱫᱚ? ᱴᱟᱢᱟᱠ᱾ ᱟᱞᱮ ᱥᱮᱫ ᱢᱟ ᱟᱭᱢᱟ ᱢᱟᱨᱟᱝ ᱢᱟᱨᱟᱝ ᱴᱟᱢᱟᱠ ᱛᱟᱦᱮᱱᱟ, ᱢᱟᱱᱮ ᱱᱚᱣᱟ ᱫᱚ ᱦᱩᱰᱤᱧ ᱜᱮᱭᱟ, ᱢᱟᱱᱮ ᱟᱹᱰᱤ ᱦᱩᱰᱤᱧ ᱜᱮᱭᱟ ᱠᱚᱢᱯᱮᱨᱤᱡᱚᱱ ᱟᱵᱚ ᱚᱱᱛᱮᱱᱟᱜ ᱴᱟᱢᱟᱠ᱾ ᱟᱞᱮ ᱫᱚ ᱟᱹᱰᱤ ᱢᱟᱨᱟᱝ ᱢᱟᱨᱟᱝ ᱴᱟᱢᱟᱠ ᱛᱟᱦᱮᱱᱟ ᱯᱩᱨᱟᱹ᱾ ᱧᱮᱞ ᱠᱟᱜ ᱟᱞᱮ ᱯᱷᱤᱞᱢ ᱟᱨ ᱠᱚᱨᱮ᱾ ᱦᱮᱸ, ᱛᱩᱢᱫᱟᱜ ᱫᱚ ᱱᱩᱭ ᱵᱟᱹᱵᱩᱭ ᱨᱩᱭᱮᱫ ᱛᱟᱦᱮᱱ, ᱟᱨ ᱱᱚᱣᱟ ᱫᱚ ᱟᱵᱚ ᱥᱮᱫᱟᱜ ᱤᱱᱟᱹᱜ ᱢᱟᱨᱟᱝ ᱢᱟᱨᱟᱝ ᱛᱩᱢᱫᱟᱜ ᱠᱟᱱ ᱜᱮᱭᱟ᱾ ᱟᱨ ᱟᱹᱰᱤ ᱟᱹᱰᱤ ᱥᱟᱨᱦᱟᱣ, ᱱᱤᱱᱟᱹᱜ ᱵᱚᱭᱚᱥ ᱠᱷᱚᱱ ᱛᱩᱢᱫᱟᱜ ᱮ ᱨᱩᱭᱮᱫᱼᱟ᱾ ᱪᱮᱫ ᱛᱟᱢ ᱧᱩᱛᱩᱢ? ᱯᱚᱱᱚᱭ᱾ ᱯᱚᱱᱚᱭ ᱪᱤᱞᱤ? ᱴᱩᱰᱩ᱾ ᱴᱩᱰᱩ᱾ ᱴᱩᱰᱩ ᱫᱚ ᱨᱩᱥᱤᱠᱟ ᱜᱮᱭᱟ ᱥᱮ ᱠᱚ, ᱚᱱᱟ ᱠᱷᱟᱹᱛᱤᱨ ᱯᱩᱨᱟᱹ ᱨᱩᱥᱤᱠᱟ ᱜᱮ᱾ ᱦᱮᱸ, ᱢᱟᱹᱫᱟᱹᱲᱤᱭᱟᱹ, ᱦᱮᱸ᱾ ᱦᱮᱸ᱾ ᱟᱹᱰᱤ ᱜᱟᱱ ᱦᱚᱲ ᱯᱮ ᱠᱚᱢᱮᱱᱴ ᱮᱫ ᱛᱟᱦᱮᱸᱫ ᱚᱱᱛᱮᱱᱟᱜ ᱮᱱᱮᱡ ᱥᱮᱨᱮᱧ ᱠᱚ ᱡᱟᱦᱟᱸ ᱢᱮᱱᱟᱜᱼᱟ, ᱢᱟᱱᱮ ᱵᱟᱝᱞᱟᱫᱮᱥ ᱨᱮ ᱪᱮᱫ ᱞᱮᱠᱟ ᱠᱚ ᱮᱱᱮᱡᱮᱜᱼᱟ, ᱪᱮᱫ ᱞᱮᱠᱟ ᱠᱚ ᱥᱮᱨᱮᱧᱮᱜᱼᱟ, ᱚᱱᱟ ᱠᱚ ᱩᱫᱩᱜ ᱟᱞᱮ ᱢᱮ᱾ ᱛᱚ ᱮᱴᱞᱤᱥᱴ ᱛᱮᱦᱮᱧ ᱠᱤᱪᱷᱩ ᱜᱟᱱ ᱩᱫᱩᱜ ᱟᱯᱮ ᱠᱟᱱᱟ ᱮᱱᱮᱡ ᱥᱮᱨᱮᱧ ᱠᱚ᱾ ᱟᱨ ᱱᱚᱣᱟ ᱢᱟ ᱱᱚᱰᱮᱱᱟᱜ ᱴᱟᱢᱟᱠ ᱤᱧ ᱫᱮᱠᱷᱟᱣᱟᱫ ᱯᱮ ᱛᱟᱦᱮᱸᱫ ᱦᱩᱰᱤᱧ ᱦᱩᱰᱤᱧᱟᱜ, ᱱᱚᱣᱟ ᱫᱚ ᱛᱩᱢᱫᱟᱜ ᱠᱟᱱᱟ᱾ ᱟᱨ ᱪᱮᱫ ᱞᱮᱠᱟ ᱠᱚ ᱮᱱᱮᱡ ᱠᱟᱱᱟ ᱚᱱᱟ ᱜᱮ ᱱᱟᱦᱟᱜ ᱧᱮᱞ ᱦᱩᱭᱩᱜᱼᱟ᱾ ᱮᱠᱪᱩᱭᱮᱞᱤ ᱮᱱᱮᱡ ᱤᱧ ᱩᱫᱩᱜ ᱟᱫ ᱯᱮᱭᱟ, ᱪᱮᱫ ᱞᱮᱠᱟ ᱯᱮ ᱵᱩᱡᱷᱟᱹᱣ ᱠᱮᱫᱟ? ᱮᱠᱪᱩᱭᱮᱞᱤ ᱤᱧ ᱟᱥᱟᱢ ᱨᱮ ᱥᱮᱱ ᱠᱟᱛᱮ ᱯᱨᱤᱭᱚ ᱮᱱᱮᱡ ᱦᱚᱪᱚ ᱞᱤᱫᱤᱧᱟ᱾ ᱚᱸᱰᱮᱱᱟᱜ ᱮᱱᱮᱡ ᱵᱷᱮᱜᱟᱨ ᱜᱮᱭᱟ, ᱱᱚᱸᱰᱮᱱᱟᱜ ᱮᱱᱮᱡ ᱵᱷᱮᱜᱟᱨ ᱜᱮᱭᱟ᱾ ᱱᱚᱸᱰᱮ ᱦᱚᱸ, ᱱᱚᱸᱰᱮᱱᱟᱜ ᱮᱱᱮᱡ ᱟᱨ ᱱᱚᱛᱮᱱᱟᱜ ᱡᱟᱦᱟᱸ ᱵᱷᱮᱜᱟᱨ ᱟᱨᱦᱚᱸ ᱥᱟᱱᱛᱟᱲ ᱮᱨᱤᱭᱟ ᱢᱮᱱᱟᱜᱼᱟ, ᱚᱱᱛᱮᱱᱟᱜ ᱮᱱᱮᱡ ᱵᱷᱮᱜᱟᱨ ᱜᱮᱭᱟ᱾ ᱛᱚ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱯᱮ ᱵᱩᱡᱷᱟᱹᱣ ᱠᱮᱫᱟ ᱵᱟᱝᱞᱟᱫᱮᱥ ᱨᱮᱭᱟᱜ ᱮᱱᱮᱡ ᱟᱨ ᱥᱮᱨᱮᱧ ᱟᱨ ᱨᱩ, ᱟᱯᱮᱭᱟᱜ ᱰᱤᱢᱟᱱᱰ ᱛᱟᱦᱮᱸ ᱞᱮᱱᱟ᱾ ᱛᱚ ᱟᱹᱰᱤ ᱟᱹᱰᱤ ᱥᱟᱨᱦᱟᱣ ᱱᱩᱠᱩ ᱡᱚᱛᱚ ᱦᱚᱲ ᱠᱚ᱾ ᱫᱤᱫᱤ ᱥᱯᱮᱥᱟᱞᱤ ᱟᱹᱰᱤ ᱟᱹᱰᱤ ᱥᱟᱨᱦᱟᱣ, ᱱᱩᱠᱤᱱ ᱵᱟᱨᱭᱟ ᱫᱤᱫᱤ, ᱱᱩᱠᱤᱱ ᱜᱮ ᱟᱨᱮᱧᱡᱽᱢᱮᱱᱴ ᱞᱮᱜᱼᱟ ᱠᱤᱱ ᱤᱧ ᱵᱟᱠᱷᱨᱟ ᱥᱯᱮᱥᱟᱞᱤ᱾ ᱟᱨ ᱡᱟᱦᱟᱸ ᱴᱷᱮᱱ ᱜᱮ ᱡᱟᱦᱳ ᱟᱯᱮᱭᱟᱜ ᱠᱟᱞᱪᱟᱨ ᱟᱞᱮ ᱚᱱᱛᱮ ᱨᱮᱠᱚ ᱧᱮᱞ ᱧᱟᱢ ᱮᱫᱟ, ᱚᱱᱟᱜᱮ᱾ ᱟᱭᱢᱟ ᱥᱟᱨᱦᱟᱣ᱾ ᱦᱮᱸ᱾ ᱧᱮᱞ ᱦᱚᱪᱚ ᱞᱟᱹᱜᱤᱫ᱾ ᱦᱮᱸ, ᱟᱯᱮ ᱯᱮ ᱧᱮᱞ ᱦᱚᱪᱚᱭᱤᱧ ᱠᱟᱱᱟ, ᱟᱞᱮ ᱵᱟᱝ, ᱟᱞᱮᱢ ᱩᱫᱩᱜ ᱮᱫ ᱞᱮᱭᱟ ᱥᱮ ᱦᱟᱱᱟ ᱫᱤᱥᱚᱢ ᱨᱮ ᱤᱫᱤ ᱠᱟᱛᱮᱢ ᱩᱫᱩᱜ ᱟᱠᱚ ᱠᱟᱱᱟ᱾ ᱦᱮᱸ᱾ ᱟᱢᱟᱜ ᱵᱞᱚᱜ ᱢᱟᱫᱽᱫᱷᱚᱢ ᱛᱮᱠᱚ ᱧᱮᱞ ᱫᱟᱲᱮᱭᱟᱜ ᱠᱟᱱᱟ, ᱚᱱᱟ ᱞᱟᱹᱜᱤᱫ ᱛᱮ ᱟᱢ ᱟᱭᱢᱟ ᱟᱭᱢᱟ ᱥᱟᱨᱦᱟᱣ᱾ ᱟᱞᱮ ᱱᱤᱭᱟᱹ ᱯᱨᱚᱛᱛᱚᱱᱛᱚ ᱮᱞᱟᱠᱟ ᱨᱮ ᱦᱮᱡ ᱠᱟᱛᱮ ᱟᱞᱮᱭᱟᱜ ᱱᱚᱣᱟ ᱛᱚᱛᱛᱷᱚᱢ ᱤᱫᱤᱭᱮᱫᱟ᱾ ᱦᱮᱸ᱾ ᱟᱨ ᱟᱥᱚᱞᱮ ᱱᱚᱝᱠᱟ ᱫᱚ ᱦᱮᱡ ᱠᱟᱛᱮ ᱱᱚᱝᱠᱟ ᱱᱤᱭᱟᱹ ᱮᱞᱟᱠᱟ ᱨᱮᱱᱟᱜ ᱱᱚᱝᱠᱟ ᱮᱱᱮᱡ ᱥᱮᱨᱮᱧ ᱥᱮ ᱠᱟᱞᱪᱟᱨ ᱤᱫᱤ ᱠᱟᱛᱮ ᱵᱟᱨᱦᱮ ᱥᱮᱫ ᱨᱮ ᱡᱟᱦᱟᱸᱭ ᱠᱚ ᱧᱮᱞ ᱦᱚᱪᱚ ᱠᱚᱣᱟ, ᱱᱚᱝᱠᱟᱱᱟᱜ ᱫᱚ ᱵᱟᱝ ᱦᱩᱭ ᱵᱟᱲᱟᱣ ᱠᱟᱱᱟ᱾ ᱦᱮᱸ᱾ ᱚᱱᱟ ᱞᱟᱹᱜᱤᱫ ᱛᱮ ᱟᱥᱚᱞᱮ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱮᱠᱪᱩᱭᱮᱞᱤ ᱥᱟᱹᱨᱤ ᱠᱟᱛᱷᱟᱧ ᱢᱮᱱᱠᱷᱟᱱ, ᱢᱟᱱᱮ, ᱤᱧ ᱦᱚᱸ ᱵᱟᱝᱞᱟᱫᱮᱥ ᱵᱟᱨᱮ ᱛᱮᱫᱚ ᱪᱮᱫ ᱦᱚᱸ ᱜᱮ ᱩᱱᱟᱹᱜ ᱫᱚ ᱵᱟᱹᱧ ᱵᱟᱲᱟᱭ ᱛᱟᱦᱮᱸ᱾ ᱡᱟᱦᱟᱸᱭ ᱜᱮᱠᱚ ᱦᱮᱡ ᱟᱠᱟᱱᱟ ᱟᱨ ᱠᱚ ᱥᱮᱱ ᱟᱠᱟᱱᱟ, ᱚᱱᱟ ᱯᱨᱚᱯᱟᱨ ᱤᱱᱯᱷᱚᱨᱢᱮᱥᱚᱱ ᱭᱟ ᱡᱟᱦᱟᱱᱟᱜ ᱫᱚ ᱵᱟᱠᱚ ᱮᱢ ᱟᱠᱟᱫᱟ᱾ ᱟᱨ ᱵᱟᱝᱞᱟᱫᱮᱥ ᱡᱟᱦᱟᱸ ᱞᱮᱠᱟᱧ ᱩᱭᱦᱟᱹᱨ ᱞᱮᱫᱟ, ᱚᱱᱟ ᱠᱷᱚᱱ ᱫᱚ ᱟᱹᱰᱤ ᱱᱟᱯᱟᱭ᱾ ᱟᱨ ᱦᱚᱲ ᱦᱚᱸ ᱜᱮᱭᱟ ᱟᱞᱮᱭᱟᱜ ᱵᱟᱝᱞᱟᱫᱮᱥ ᱦᱚᱸ᱾ ᱦᱮᱸ᱾ ᱟᱨ ᱦᱚᱲ ᱦᱚᱸᱠᱚ ᱟᱹᱰᱤ ᱠᱚ ᱱᱟᱯᱟᱭ ᱜᱮᱭᱟ, ᱟᱨ ᱫᱤᱥᱚᱢ ᱚᱲᱟᱜ ᱫᱩᱣᱟᱹᱨ ᱡᱚᱛᱚ ᱯᱮ ᱧᱮᱞ ᱮᱫᱟ᱾ ᱟᱨ ᱟᱹᱰᱤ ᱟᱹᱰᱤ ᱜᱟᱱ ᱦᱚᱲ ᱮᱯᱨᱤᱥᱤᱭᱮᱴ ᱮᱫᱟ ᱠᱚ ᱤᱧᱟᱹᱜ ᱠᱚᱢᱮᱱᱴ ᱨᱮ, ᱟᱹᱰᱤ ᱟᱹᱰᱤ ᱥᱟᱨᱦᱟᱣ ᱡᱟᱦᱟᱸᱭ ᱠᱚ ᱤᱧᱟᱹᱜ ᱵᱷᱤᱰᱤᱭᱳ ᱠᱚ ᱧᱮᱞ ᱮᱫᱟ ᱟᱨ ᱡᱟᱦᱟᱸᱭ ᱠᱚ ᱥᱟᱯᱳᱨᱴ ᱤᱧ ᱠᱟᱱᱟ, ᱢᱟᱱᱮ ᱱᱩᱠᱩ᱾ ᱟᱹᱰᱤ ᱦᱩᱰᱤᱧ ᱥᱚᱢᱚᱭ ᱨᱮ ᱛᱷᱚᱨ, ᱚᱱᱟ ᱠᱷᱟᱹᱛᱤᱨ ᱛᱮ ᱟᱨᱦᱚᱸ ᱟᱹᱰᱤ ᱟᱵᱚᱦᱟᱣᱟ ᱦᱚᱸ ᱟᱵᱚ ᱞᱟᱹᱜᱤᱫ ᱟᱹᱰᱤ, ᱢᱟᱱᱮ, ᱪᱮᱫ ᱠᱚ ᱢᱮᱱᱟ, ᱚᱱᱩᱠᱩᱞ ᱨᱮ ᱵᱟᱹᱱᱩᱜᱼᱟ᱾ ᱦᱮᱸ᱾ ᱚᱱᱟ ᱠᱷᱟᱹᱛᱤᱨ ᱛᱮᱦᱚᱸ ᱟᱹᱰᱤ ᱦᱚᱭ ᱫᱟᱜ ᱠᱚ ᱟᱹᱰᱤ ᱜᱟᱱᱮ ᱯᱨᱚᱵᱞᱮᱢ ᱠᱮᱫ ᱞᱮᱭᱟ ᱟᱨ ᱥᱟᱰᱮᱱᱞᱤ ᱯᱞᱟᱱ ᱮᱱᱟ᱾ ᱟᱨ ᱫᱷᱚᱨᱚ ᱵᱷᱟᱹᱜᱤ ᱥᱟᱺᱦᱤᱡ, ᱟᱨ ᱱᱤᱛᱚᱜ ᱢᱟ ᱮᱠᱪᱩᱭᱮᱞᱤ ᱱᱚᱛᱮ ᱨᱮᱫᱚ ᱪᱟᱥ ᱥᱤᱡᱤᱱ ᱥᱮᱱᱚᱜ ᱠᱟᱱᱟ ᱥᱮ, ᱦᱩᱲᱩ ᱠᱚ ᱨᱟᱠᱟᱵ ᱮᱫᱟ, ᱚᱱᱟ ᱠᱷᱟᱹᱛᱤᱨ, ᱵᱟᱝᱠᱷᱟᱱ ᱦᱩᱲᱩ ᱨᱟᱠᱟᱵ ᱥᱤᱡᱤᱱ ᱵᱟᱝᱠᱷᱟᱱ ᱦᱩᱱᱟᱹᱝ ᱯᱩᱨᱟᱹ ᱟᱹᱛᱩ ᱦᱚᱲ ᱠᱚ ᱛᱟᱞᱮ ᱠᱚ ᱛᱟᱦᱮᱸ ᱠᱚᱜᱼᱟ, ᱡᱚᱛᱚ ᱦᱚᱲ ᱞᱮ ᱨᱟᱹᱥᱠᱟᱹ ᱠᱮᱭᱟ᱾ ᱛᱚ ᱞᱮᱠᱟᱧ ᱞᱟᱹᱭ ᱟᱯᱮ ᱠᱟᱱ ᱛᱟᱦᱮᱸᱫ, ᱡᱚᱛᱚ ᱦᱚᱲ ᱠᱤ ᱟᱝᱜᱽᱨᱟ ᱵᱮᱱᱰ ᱢᱮᱱᱛᱮ ᱢᱤᱫᱴᱟᱝ ᱢᱮᱱᱟᱜᱼᱟ, ᱱᱩᱠᱤᱱ ᱫᱟᱫᱟ ᱥᱟᱞᱟᱜ ᱦᱚᱞᱟ ᱵᱚᱱ ᱜᱚᱞᱯᱚ ᱞᱮᱫᱟ᱾ ᱛᱚ ᱠᱟᱹᱴᱤᱡ ᱱᱩᱠᱩᱧ ᱞᱟᱹᱭ ᱧᱚᱜ ᱟᱠᱚᱣᱟ, ᱟᱠᱚᱣᱟᱜ ᱩᱯᱨᱩᱢ ᱤᱧᱟᱹᱜ ᱵᱷᱤᱰᱤᱭᱳ ᱨᱮᱠᱚ ᱮᱢ ᱢᱟ᱾ ᱟᱨ ᱟᱹᱵᱤᱱ ᱠᱷᱚᱱ ᱫᱟᱫᱟ? ᱤᱧ ᱫᱚ ᱫᱟᱢᱮᱥ ᱢᱟᱨᱰᱤ, ᱤᱧ ᱫᱚ ᱟᱝᱜᱽᱨᱟ ᱵᱮᱱᱰ ᱨᱮᱱ ᱜᱤᱴᱟᱨᱤᱥᱴ᱾ ᱟᱨ ᱱᱩᱠᱤᱱ ᱫᱟᱫᱟ ᱛᱟᱹᱠᱤᱱ ᱢᱟ ᱦᱚᱞᱟ ᱯᱚᱨᱤᱪᱚᱭ ᱦᱩᱭ ᱠᱟᱱ ᱜᱮᱭᱟ᱾ ᱤᱧ ᱦᱚᱧ ᱞᱟᱹᱭᱫᱟ, ᱤᱧ ᱫᱚ ᱢᱟᱱᱵᱤᱨ ᱥᱚᱨᱮᱱ, ᱤᱧ ᱫᱚ ᱟᱝᱜᱽᱨᱟ ᱵᱮᱱᱰ ᱨᱮᱱ ᱵᱷᱳᱠᱟᱞᱤᱥᱴ᱾ ᱟᱨ ᱤᱧᱟᱹᱜ ᱧᱩᱛᱩᱢ ᱫᱚ ᱥᱟᱢᱥᱚᱱ ᱦᱟᱸᱥᱫᱟ, ᱤᱧ ᱫᱚ ᱟᱝᱜᱽᱨᱟ ᱵᱮᱱᱰ ᱨᱮ ᱛᱤᱨᱭᱳᱧ ᱚᱨᱚᱝ ᱵᱟᱲᱟᱭᱟ ᱟᱨ ᱟᱝᱜᱽᱨᱟ ᱵᱮᱱᱰ ᱨᱮᱱ ᱰᱤᱨᱮᱠᱴᱚᱨ ᱦᱤᱥᱟᱹᱵ ᱛᱮᱦᱚᱸ ᱢᱤᱱᱟᱹᱧ ᱜᱮᱭᱟ᱾ ᱡᱚᱦᱟᱨ, ᱤᱧ ᱫᱚ ᱥᱟᱠᱟᱢ ᱥᱩᱵᱨᱚᱛᱚ ᱢᱟᱨᱰᱤ, ᱤᱧ ᱫᱚ ᱟᱝᱜᱽᱨᱟ ᱵᱮᱱᱰ ᱨᱮᱱ ᱢᱟᱹᱫᱟᱹᱲᱤᱭᱟᱹ ᱠᱟᱹᱱᱟᱹᱧ᱾ ᱡᱚᱦᱟᱨ ᱡᱚᱛᱚ ᱜᱮ, ᱤᱧ ᱫᱚ ᱨᱤᱪᱟᱨᱰ ᱠᱤᱥᱠᱩ, ᱟᱝᱜᱽᱨᱟ ᱵᱮᱱᱰ ᱨᱮᱱ, ᱪᱤᱞᱤ ᱠᱚ ᱢᱮᱛᱟᱜᱼᱟ, ᱥᱤᱝᱜᱟᱨ ᱠᱟᱹᱱᱟᱹᱧ ᱟᱨ ᱥᱟᱶᱛᱮ ᱠᱚᱢᱯᱳᱡᱟᱨ᱾ ᱳᱠᱮ᱾ ᱛᱚ ᱮᱠᱪᱩᱭᱮᱞ ᱨᱮ ᱱᱤᱛᱚᱝ ᱜᱚᱞᱯᱚ ᱥᱮᱱᱚᱜ ᱠᱟᱱ ᱛᱟᱦᱮᱸᱫ ᱠᱤ ᱠᱤᱪᱷᱩ ᱜᱟᱱ ᱡᱤᱱᱤᱥ ᱟᱞᱮ ᱜᱟᱞᱢᱟᱨᱟᱣ ᱠᱟᱱ ᱛᱟᱦᱮᱸᱫ ᱞᱮ, ᱟᱵᱚ ᱚᱱᱛᱮᱱᱟᱜ ᱤᱱᱰᱟᱥᱴᱨᱤ ᱪᱮᱫ ᱞᱮᱠᱟ ᱥᱮᱱᱚᱜ ᱠᱟᱱᱟ, ᱢᱤᱭᱩᱡᱤᱠ ᱠᱚ ᱭᱟ ᱪᱮᱫ ᱞᱮᱠᱟ ᱨᱮ ᱱᱚᱰᱮ ᱫᱤᱱ ᱥᱟᱨᱟ ᱜᱮ ᱛᱮᱦᱮᱧ ᱟᱭᱢᱟ ᱦᱚᱲ ᱥᱟᱞᱟᱜ ᱜᱟᱞᱢᱟᱨᱟᱣ ᱦᱩᱭ ᱞᱮᱱᱟ᱾ ᱵᱟᱴ ᱠᱤ ᱮᱱᱛᱮ ᱨᱮᱦᱚᱸ ᱟᱹᱰᱤ ᱜᱟᱱ ᱡᱤᱱᱤᱥ ᱱᱚᱰᱮ ᱢᱟ ᱱᱤᱡᱮᱨᱟᱜ ᱥᱴᱩᱰᱤᱭᱳ ᱱᱟᱦᱟᱜ ᱱᱤᱛᱚᱝ ᱠᱚ ᱵᱟᱹᱱᱩᱜ ᱟᱹᱱᱤᱡ, ᱢᱮᱱᱠᱷᱟᱱ ᱦᱮᱱᱰᱥ ᱠᱚ ᱢᱮᱱᱟᱜ ᱠᱚᱣᱟ, ᱡᱟᱦᱟᱸ ᱞᱮᱠᱟ ᱜᱤᱴᱟᱨᱤᱥᱴ ᱢᱮᱱᱟᱭᱟ ᱱᱚᱰᱮ, ᱠᱤᱵᱳᱨᱰ ᱦᱚᱸ ᱢᱮᱱᱟᱜ ᱠᱚᱣᱟ, ᱵᱟᱴ ᱥᱴᱩᱰᱤᱭᱳ ᱢᱤᱫᱴᱟᱝ ᱯᱟᱨᱯᱷᱮᱠᱴ ᱵᱟᱹᱱᱩᱜ ᱟᱹᱱᱤᱡ ᱟᱠᱚ ᱴᱷᱮᱱ, ᱡᱟᱦᱟᱸ ᱞᱮᱠᱟ ᱠᱤ ᱨᱮᱠᱚᱨᱰᱤᱝ ᱫᱟᱲᱮᱭᱟᱜ ᱢᱟᱠᱚ᱾ ᱛᱚ ᱚᱱᱟ ᱠᱷᱟᱹᱛᱤᱨ ᱠᱤᱪᱷᱩ ᱜᱟᱱ ᱟᱭᱰᱤᱭᱟ ᱟᱞᱮ ᱞᱮ ᱜᱟᱞᱢᱟᱨᱟᱣ ᱠᱟᱱ ᱛᱟᱦᱮᱸᱫ ᱱᱚᱰᱮ ᱪᱮᱫ ᱞᱮᱠᱟᱨᱮ ᱱᱚᱰᱮ ᱟᱠᱚ ᱦᱚᱸ ᱱᱚᱰᱮ ᱢᱤᱫᱴᱟᱝ ᱟᱵᱚᱣᱟᱜ ᱡᱟᱦᱟᱸ ᱥᱟᱱᱛᱟᱞ ᱢᱤᱭᱩᱡᱤᱠ ᱵᱷᱤᱰᱤᱭᱳ ᱦᱩᱭᱮᱱᱟ ᱠᱤ ᱯᱷᱤᱞᱢ ᱤᱱᱰᱟᱥᱴᱨᱤ ᱚᱱᱟ ᱪᱮᱫ ᱞᱮᱠᱟ ᱨᱮᱠᱚ ᱵᱟᱲᱦᱟᱣ ᱫᱟᱲᱮᱭᱟᱜᱼᱟ ᱚᱱᱟ ᱵᱟᱨᱮᱛᱮ, ᱠᱤ ᱚᱱᱟ ᱛᱮᱦᱚᱸ ᱱᱚᱰᱮ ᱦᱚᱲ ᱠᱚ ᱪᱤᱱᱦᱟᱹᱣ ᱠᱚᱢᱟ, ᱵᱟᱲᱟᱭ ᱠᱚᱢᱟ ᱠᱚ ᱵᱟᱹᱭ ᱵᱟᱹᱭ ᱛᱮ, ᱢᱟᱱᱮ ᱠᱮᱥᱮᱴ ᱠᱚᱢᱟ ᱠᱚ ᱨᱮᱠᱚᱨᱰᱤᱝ ᱟᱠᱟᱫ, ᱢᱮᱱᱠᱷᱟᱱ ᱢᱤᱫᱴᱟᱝ ᱟᱨ ᱢᱤᱫᱴᱟᱝ ᱱᱮᱠᱥᱴ ᱥᱴᱮᱯ ᱪᱮᱫ ᱞᱮᱠᱟ ᱨᱮᱠᱚ ᱨᱟᱠᱟᱵᱚᱜᱼᱟ ᱚᱱᱟ ᱠᱷᱟᱹᱛᱤᱨ᱾ ᱛᱚ ᱟᱭᱢᱟ ᱰᱷᱮᱨ ᱜᱟᱞᱢᱟᱨᱟᱣ ᱦᱚᱸᱞᱮ ᱜᱟᱞᱢᱟᱨᱟᱣ ᱠᱮᱫᱟ ᱟᱨ ᱢᱟᱲᱟᱝ ᱥᱮᱫ ᱚᱱᱟ ᱨᱮ ᱜᱚᱲᱚ ᱥᱚᱯᱚᱦᱚᱫ ᱦᱚᱸᱧ ᱮᱢᱟ ᱠᱚᱣᱟ᱾ I hope ᱠᱤ ᱤᱧ ᱢᱟ ᱡᱚᱛᱚ ᱦᱚᱲ ᱚᱞᱢᱳᱥᱴ ᱦᱚᱲ ᱦᱟᱸᱜ ᱢᱤᱭᱩᱡᱤᱠ ᱵᱷᱤᱰᱤᱭᱳ ᱤᱱᱰᱟᱥᱴᱨᱤ ᱠᱷᱚᱱ ᱠᱚ ᱪᱤᱱᱦᱟᱹᱣ ᱟᱠᱟᱫ ᱞᱤᱧᱟ, ᱩᱱᱠᱩ ᱥᱟᱶ ᱦᱚᱸ ᱱᱤᱛᱚᱝ ᱠᱚᱱᱴᱟᱠᱴ ᱠᱚ ᱦᱟᱸᱜ ᱥᱮᱱᱚᱜᱼᱟ ᱱᱟᱦᱟᱜ᱾ ᱟᱨ ᱱᱚᱰᱮ ᱦᱚᱸ ᱵᱟᱝᱞᱟᱫᱮᱥ ᱠᱷᱚᱱ ᱦᱚᱸ ᱟᱵᱚ ᱠᱤᱪᱷᱩ ᱜᱟᱱ ᱡᱟᱦᱟᱸ ᱟᱵᱚ ᱜᱤᱫᱽᱨᱟᱹ ᱢᱮᱱᱟᱜ ᱠᱚᱣᱟ, ᱩᱱᱠᱩ ᱮᱠᱴᱚᱨ ᱦᱩᱭᱮᱱᱟ ᱠᱚ, ᱮᱠᱴᱨᱮᱥ ᱠᱚ ᱦᱩᱭᱮᱱᱟ, ᱥᱤᱝᱜᱟᱨ ᱠᱚ ᱦᱩᱭᱮᱱᱟ, ᱭᱟ ᱢᱤᱭᱩᱡᱤᱥᱤᱭᱟᱱ ᱠᱚ ᱦᱩᱭᱮᱱᱟ, ᱭᱟ ᱴᱮᱠᱱᱤᱥᱤᱭᱟᱱ ᱠᱚ ᱦᱩᱭᱮᱱᱟ, ᱱᱚᱰᱮ ᱠᱷᱚᱱ ᱦᱚᱸᱠᱚ ᱚᱰᱚᱠᱚᱜ ᱢᱟ, ᱚᱱᱟ ᱤᱧᱟᱹᱜ ᱟᱥᱟ᱾ ᱟᱹᱰᱤ ᱜᱟᱱ ᱜᱤᱫᱽᱨᱟᱹ ᱤᱱᱴᱟᱨᱮᱥᱴᱮᱰ ᱢᱮᱱᱟᱜ ᱠᱚᱣᱟ᱾ ᱟᱨ ᱚᱱᱟ ᱛᱟᱭᱚᱢ ᱨᱮ ᱱᱩᱠᱩ ᱦᱚᱸ ᱱᱤᱛᱚᱜ ᱠᱩᱨᱩᱢᱩᱴᱩ ᱠᱟᱹᱢᱤ ᱠᱚ ᱪᱷᱩᱴᱟᱹᱣ ᱠᱟᱱᱟ ᱫᱟᱫᱟ ᱛᱟᱠᱚ᱾ ᱛᱚ ᱟᱥᱟᱭᱮᱫᱟᱹᱧ ᱦᱤᱡᱩᱜ ᱠᱟᱱ ᱫᱤᱱ ᱨᱮ ᱵᱟᱝᱞᱟᱫᱮᱥ ᱨᱮᱦᱚᱸ ᱟᱵᱚ ᱵᱷᱟᱹᱜᱤ ᱢᱤᱫᱴᱟᱝ ᱥᱟᱹᱜᱟᱹᱭ ᱛᱟᱦᱮᱱᱟ ᱱᱚᱣᱟ ᱨᱤᱞᱮᱴᱮᱰ ᱤᱫᱤ ᱠᱟᱛᱮ᱾ ᱛᱚ ᱚᱱᱟᱜᱮ ᱱᱟᱦᱟᱜ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱮᱫᱟ, ᱟᱨ ᱚᱱᱟ ᱟᱞᱮ ᱢᱮᱱᱟᱜ ᱞᱮᱭᱟ ᱜᱟᱞᱢᱟᱨᱟᱣ ᱞᱮ ᱱᱟᱦᱟᱜ᱾ ᱟᱨ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱟᱨ ᱠᱚᱢᱮᱱᱴ ᱦᱚᱴᱚ ᱠᱟᱛᱮ ᱥᱮᱱᱚᱜ ᱯᱮ ᱛᱮᱦᱮᱧᱟᱜ ᱵᱷᱤᱰᱤᱭᱳ ᱨᱮ ᱤᱱᱴᱟᱨᱮᱥᱴᱤᱝ ᱡᱤᱱᱤᱥ ᱪᱮᱫ ᱯᱮ ᱵᱩᱡᱷᱟᱹᱣ ᱠᱮᱜᱼᱟ᱾ ᱢᱟ ᱛᱚᱵᱮ ᱠᱷᱟᱱ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾